ᱠᱚᱜᱮ ᱡᱚᱦᱟᱨ, ᱥᱟᱹᱜᱩᱱ ᱫᱟᱨᱟᱢ ᱧᱟᱢ ᱢᱤᱫᱴᱟᱝ ᱱᱟᱣᱟ ᱵᱷᱤᱰᱤᱭᱳ ᱨᱮ᱾ ᱟᱥᱚᱜ ᱠᱟᱹᱱᱟᱹᱧ ᱡᱚᱛᱚ ᱦᱚᱲ ᱱᱟᱯᱟᱭ ᱜᱮ ᱢᱮᱱᱟᱜ ᱯᱮᱭᱟ ᱟᱨ ᱤᱧ ᱦᱚᱸ ᱮᱠᱫᱚᱢ ᱟᱹᱰᱤ ᱱᱟᱯᱟᱭ ᱢᱤᱱᱟᱹᱧᱟ᱾ ᱛᱚ ᱯᱤᱥᱤ ᱛᱟᱠᱚ ᱴᱷᱮᱱ, ᱢᱟᱱᱮ ᱯᱤᱥᱤ ᱴᱷᱮᱱ ᱛᱟᱦᱮᱸ ᱨᱮᱱᱟᱜ ᱢᱮᱭᱟᱫ ᱫᱚ ᱪᱟᱵᱟᱭᱮᱱ ᱛᱤᱧᱟ᱾ ᱱᱤᱛᱚᱜ ᱫᱚ ᱟᱫᱚ ᱟᱨᱚ ᱨᱩᱣᱟᱹᱲ ᱦᱩᱭᱩᱜᱼᱟ ᱵᱳᱞᱯᱩᱨ᱾ ᱟᱨ ᱦᱚᱞᱟ ᱫᱤᱫᱤ ᱦᱮᱡ ᱠᱟᱱᱟᱭ, ᱫᱤᱫᱤ ᱦᱚᱸ ᱛᱟᱭ ᱯᱨᱳᱜᱨᱟᱢ ᱢᱮᱱᱟᱜ ᱛᱟᱭᱟ, ᱩᱱᱤ ᱦᱚᱸ ᱚᱱᱛᱮ ᱪᱟᱞᱟᱜᱼᱟᱭ ᱯᱨᱳᱜᱨᱟᱢ ᱥᱮᱫ᱾ ᱟᱫᱚ ᱩᱱᱤ ᱫᱚ ᱟᱹᱭᱩᱵ ᱮ ᱪᱟᱞᱟᱜᱼᱟ, ᱤᱧ ᱫᱚ ᱱᱤᱛᱚᱜ ᱜᱮ ᱦᱟᱸᱜ ᱫᱟᱫᱟ ᱤᱫᱤ ᱦᱚᱴᱚ ᱠᱟᱹᱧᱟ ᱦᱟᱣᱲᱟ, ᱚᱸᱰᱮ ᱴᱨᱮᱱ ᱨᱮ ᱫᱮᱡ ᱠᱟᱛᱮ ᱮᱠᱫᱚᱢ ᱵᱳᱞᱯᱩᱨ᱾ ᱛᱚ ᱦᱟᱸᱜ ᱚᱠᱟᱴᱟᱜ ᱴᱨᱮᱱ ᱞᱤᱧ ᱧᱟᱢ ᱮᱫᱟ ᱮᱠᱷᱚᱱ ᱚᱵᱫᱤ ᱚᱱᱟ ᱫᱚ ᱵᱟᱹᱧ ᱴᱷᱤᱠ ᱠᱟᱫᱟ᱾ ᱯᱳᱭᱞᱳ ᱢᱚᱱᱮ ᱦᱩᱭ ᱞᱮᱱᱟ 11:25, ᱛᱚ ᱱᱤᱛᱚᱜ ᱢᱟ 10ᱴᱟ ᱚᱞᱨᱮᱰᱤ ᱵᱟᱡᱟᱣ, 10:30 ᱵᱟᱡᱟᱣ ᱠᱟᱱᱟ᱾ ᱛᱚ 11ᱴᱟ, 11:30 ᱨᱮᱱᱟᱜ ᱫᱚ ᱵᱟᱹᱞᱤᱧ ᱧᱟᱢᱟ ᱞᱤᱧ ᱦᱟᱸᱜ, ᱠᱟᱨᱚᱱ ᱱᱤᱛᱚᱜ ᱡᱚᱢ ᱦᱚᱸ ᱟᱹᱣᱨᱤ ᱞᱤᱧ ᱡᱚᱢ ᱵᱟᱲᱟᱭᱟ᱾ ᱯᱤᱥᱤ ᱫᱚ ᱪᱮᱫ ᱠᱚᱪᱚᱝ ᱟᱨᱚ ᱟᱵᱲᱮ ᱡᱟᱵᱲᱮ ᱩᱛᱩᱭ ᱫᱷᱩᱨᱟᱹᱣ ᱠᱟᱱᱟ᱾ ᱢᱟᱱᱮ ᱚᱵᱚᱥᱛᱷᱟ ᱫᱚ ᱠᱷᱩᱵᱮᱭ ᱠᱷᱟᱨᱟᱯ᱾ ᱦᱮᱡ ᱪᱷᱚᱴ ᱠᱷᱚᱱᱤᱧ ᱞᱟᱹᱭ ᱟᱯᱮ ᱠᱟᱱᱟ ᱡᱮ ᱮᱛᱚ ᱡᱚᱢ ᱮᱫᱟᱹᱧ ᱱᱚᱰᱮ ᱦᱮᱡ ᱠᱟᱛᱮ, ᱪᱮᱫ ᱤᱧ ᱞᱟᱹᱭᱟ, ᱢᱟᱱᱮ ᱵᱟᱝ ᱡᱚᱢ ᱥᱟᱱᱟᱧ ᱠᱟᱱᱟ, ᱯᱤᱥᱤ ᱡᱚᱢ ᱠᱟᱛᱮ ᱠᱷᱟᱣᱟᱧ ᱠᱟᱱᱟ᱾ ᱛᱚ ᱚᱱᱟᱜᱮ ᱟᱨ ᱦᱩᱭᱩᱜ ᱠᱟᱱᱟ ᱢᱤᱫ ᱵᱚᱦᱚᱜ ᱜᱮ ᱛᱟᱦᱮᱱᱟ᱾ ᱛᱚ ᱪᱟᱞᱟᱣ ᱦᱩᱭᱩᱜᱼᱟ, ᱟᱫᱚ ᱥᱟᱹᱛ ᱫᱚᱧ ᱥᱟᱹᱛ ᱟᱠᱟᱱᱟ ᱮᱠᱫᱚᱢ᱾ ᱟᱪᱪᱷᱟ, ᱫᱤᱫᱤ ᱦᱚᱸ ᱵᱟᱹᱧ ᱩᱫᱩᱜ ᱠᱟᱫᱮᱭᱟ ᱟᱨ ᱟᱯᱮ ᱦᱚᱸ ᱵᱟᱹᱧ ᱩᱫᱩᱜ ᱟᱠᱟᱫ ᱯᱮᱭᱟ ᱪᱮᱫ ᱠᱚ ᱡᱤᱱᱤᱥ ᱤᱧ ᱦᱟᱛᱟᱣ ᱠᱟᱫᱟ᱾ ᱫᱚᱢᱮ ᱫᱚ ᱵᱟᱹᱧ ᱦᱟᱛᱟᱣ ᱠᱟᱫᱟ, ᱠᱤᱱᱛᱩ ᱡᱟᱦᱟᱸᱧ ᱦᱟᱛᱟᱣ ᱠᱟᱫᱟ ᱟᱹᱰᱤ, ᱪᱮᱫ ᱤᱧ ᱞᱟᱹᱭᱟ, ᱢᱟᱱᱮ ᱵᱚᱦᱩ ᱟᱨᱠᱤ᱾ ᱛᱚ ᱚᱱᱟᱜᱮ ᱫᱤᱫᱤᱧ ᱩᱫᱩᱜ ᱟᱹᱭᱟᱹᱧ᱾ ᱟᱨ ᱱᱚᱜᱼᱚᱭ ᱩᱵ ᱤᱧ ᱜᱮᱫ ᱠᱟᱫᱟ ᱛᱚ, ᱦᱮᱡ ᱪᱷᱚᱴ ᱫᱤᱫᱤ ᱩᱵ ᱨᱮ ᱨᱟᱪᱟᱜ ᱠᱟᱫᱤᱧᱟᱭ ᱮᱠᱫᱚᱢ᱾ ᱩᱵ ᱨᱮ ᱨᱟᱪᱟᱜ ᱠᱟᱫᱤᱧᱟᱭ, ᱫᱤᱭᱮ ᱯᱨᱚᱪᱩᱨ ᱮᱜᱮᱨ ᱠᱟᱫᱤᱧᱟᱭ᱾ ᱛᱮᱦᱮᱧ ᱥᱮᱛᱟᱜ ᱵᱮᱲᱟ ᱡᱚᱠᱷᱚᱱᱤᱧ ᱟᱲᱟᱜ ᱠᱮᱫᱟ, ᱦᱚᱞᱟ ᱫᱚ ᱛᱚᱞ ᱠᱟᱜ ᱛᱤᱧ ᱵᱟᱭ ᱵᱩᱡᱽ ᱫᱟᱲᱮ ᱠᱟᱫᱤᱧ ᱛᱟᱦᱮᱸᱫ᱾ ᱛᱮᱦᱮᱧ ᱡᱚᱠᱷᱚᱱᱤᱧ ᱟᱲᱟᱜ ᱠᱮᱫᱟ, ᱧᱮᱞ ᱫᱟᱭ ᱯᱩᱨᱟᱹ ᱮᱠᱫᱚᱢ ᱩᱱᱟᱹᱜ ᱜᱟᱱ ᱰᱟᱸᱰᱟ ᱡᱚᱠᱷᱚᱱ ᱯᱩᱨᱟᱹᱧ ᱤᱭᱟᱹ ᱠᱟᱫᱟ, ᱩᱱᱟᱹᱜ ᱜᱟᱱᱤᱧ ᱜᱮᱫ ᱠᱷᱟᱴᱚ ᱠᱟᱫᱟ᱾ ᱠᱷᱩᱵ ᱚᱵᱚᱥᱛᱷᱟ ᱫᱚ ᱟᱨᱚ ᱵᱟᱡᱮ ᱪᱟᱞᱟᱣᱱᱟ᱾ ᱛᱚ ᱡᱟᱠ ᱜᱮ, ᱪᱚᱞᱚ, ᱥᱟᱹᱛ ᱵᱟᱲᱟ ᱦᱩᱭ ᱞᱮᱱ ᱜᱮ᱾ ᱦᱮᱸ, ᱚᱠᱟᱨᱮ ᱦᱩᱭᱩᱜᱼᱟ? ᱚᱱᱟ ᱰᱟᱱᱰᱟ ᱨᱮ ᱞᱟᱜᱟᱣ᱾ ᱰᱟᱱᱰᱟ ᱨᱮ ᱦᱩᱭᱩᱜᱼᱟ, ᱚᱸᱰᱮ ᱱᱚᱝᱠᱟ ᱞᱮᱠᱷᱟᱡ ᱦᱩᱭᱩᱜᱼᱟ᱾ ᱛᱚ ᱡᱟᱠ ᱜᱮ, ᱫᱤᱫᱤ ᱦᱮᱡ ᱠᱟᱱᱟᱭ, ᱠᱚᱭᱚᱜ ᱯᱮ ᱦᱟᱱᱛᱮ ᱨᱮ ᱪᱮᱫᱠᱟ ᱯᱩᱨᱟᱹ ᱢᱳᱵᱟᱭᱤᱞ ᱠᱟᱴᱟᱭ ᱫᱷᱩᱨᱟᱹᱣ ᱠᱟᱱᱟ, ᱪᱮᱫᱠᱟᱭ ᱫᱩᱲᱩᱵ ᱠᱟᱱᱟ ᱵᱮᱪᱟᱨᱟ᱾ ᱮᱛᱚ ᱚᱞᱚᱥ ᱟᱹᱭᱠᱟᱹᱣ ᱫᱟ ᱥᱮ, ᱱᱚᱛᱮ ᱯᱤᱥᱤ ᱢᱮᱱᱟᱭᱟ᱾ ᱯᱤᱥᱤ, ᱠᱟᱛᱷᱟ ᱫᱚᱧ ᱪᱮᱫ, ᱪᱟᱞᱟᱜ ᱤᱧ? ᱤᱧ ᱛᱚ ᱛᱟᱦᱮᱱᱤᱧ ᱢᱮᱛᱟᱢ ᱠᱟᱱᱟ, ᱵᱟᱢ ᱛᱟᱦᱮᱱ ᱠᱟᱱᱟ, ᱟᱫᱚ ᱪᱮᱫ ᱤᱧ ᱞᱟᱹᱭᱟ? ᱵᱷᱤᱲᱠᱟᱹᱣ ᱠᱟᱫᱤᱧᱟᱢ ᱡᱚᱢ ᱡᱚᱢ ᱛᱮ᱾ ᱦᱮᱸ, ᱡᱚᱢ ᱡᱚᱢ ᱛᱮᱢ ᱵᱷᱤᱲᱠᱟᱹᱣ ᱠᱟᱫᱤᱧᱟ᱾ ᱚᱱᱟ ᱠᱚ ᱠᱟᱹᱴᱤᱡ ᱜᱩᱞᱩ ᱜᱩᱞᱩ ᱠᱟᱱ ᱛᱤᱧᱟ᱾ ᱮᱭ ᱠᱚᱴᱟ ᱫᱤᱱ ᱛᱮᱜᱮᱧ ᱜᱩᱞᱩ ᱜᱩᱞᱩᱭᱮᱱᱟ, ᱢᱟᱱᱮ ᱮᱛᱚ ᱡᱚᱢ, ᱢᱟᱱᱮ ᱫᱟᱞ ᱫᱟᱞ ᱛᱮ ᱡᱚᱢ ᱦᱚᱪᱚ ᱠᱟᱫᱤᱧᱟᱭ᱾ ᱛᱚ ᱡᱟᱜᱮ, ᱤᱧ ᱪᱮᱫ ᱠᱚᱧ ᱦᱟᱛᱟᱣ ᱠᱟᱫᱟ ᱚᱱᱟ ᱫᱤᱫᱤ ᱯᱞᱟᱥ ᱟᱯᱮ ᱡᱚᱛᱚ ᱦᱚᱲᱤᱧ ᱩᱫᱩᱜ ᱟᱯᱮᱭᱟᱹᱧ, ᱢᱟᱱᱮ ᱛᱤᱱᱟᱹᱜ ᱮ ᱦᱟᱛᱟᱣ ᱠᱟᱫᱤᱧᱟ, ᱛᱤᱱᱟᱹᱜ ᱡᱤᱱᱤᱥ, ᱯᱨᱚᱪᱩᱨ ᱡᱤᱱᱤᱥ ᱦᱟᱛᱟᱣ ᱠᱟᱫᱤᱧᱟ, ᱯᱨᱚᱪᱩᱨ ᱮᱠᱫᱚᱢ᱾ ᱤᱧ ᱫᱚ ᱵᱟᱝ, ᱳᱭ ᱟᱨᱠᱤ᱾ ᱮᱱᱛᱮ ᱨᱮᱦᱚᱸ ᱥᱮ, ᱜᱚᱜᱚ ᱡᱩᱫᱤ ᱱᱚᱣᱟ ᱠᱚ ᱧᱮᱞᱟᱭ ᱥᱮ, ᱩᱱᱤ ᱢᱤᱛᱟᱹᱧᱟᱭ, ᱟᱫᱚ ᱵᱟᱭ ᱦᱮᱡ ᱦᱚᱪᱚᱣᱟᱹᱧᱟ ᱟᱢ ᱴᱷᱮᱱ, ᱞᱟᱹᱭᱟᱭ, "ᱟᱞᱚᱢ ᱪᱟᱞᱟᱜᱼᱟ ᱟᱢ ᱫᱚ", ᱚᱱᱠᱟᱣᱟᱹᱧᱟᱭ᱾ ᱟᱪᱪᱷᱟ, ᱢᱟ, ᱟᱨ ᱪᱮᱫ ᱠᱚᱢ, ᱦᱮᱸ, ᱦᱮᱸ, ᱩᱫᱩᱜ ᱟᱯᱮ ᱠᱟᱹᱱᱟᱹᱧ, ᱦᱮᱸ᱾ ᱮ ᱫᱤ, ᱤᱧᱟᱹᱜ ᱩᱫᱩᱜ ᱟᱢ ᱠᱟᱹᱱᱟᱹᱧ, ᱥᱟᱵ ᱢᱮ, ᱟᱢ ᱠᱮᱢᱮᱨᱟ ᱥᱟᱵ ᱢᱮ, ᱟᱨ ᱤᱧ ᱩᱫᱩᱜ ᱟᱢ ᱠᱟᱱᱟ, ᱦᱮᱸ ᱥᱮ? ᱦᱮᱸ᱾ ᱯᱤᱥᱤ ᱪᱮᱫ ᱠᱚ ᱦᱟᱛᱟᱣ ᱠᱟᱫᱤᱧᱟ, ᱚᱱᱟ ᱟᱢᱤᱧ ᱩᱫᱩᱜ ᱟᱢᱟ, ᱟᱨ ᱤᱧ ᱨᱮᱱ ᱚᱰᱤᱭᱮᱱᱥ ᱤᱧ ᱩᱫᱩᱜ ᱟᱠᱚᱣᱟ᱾ ᱢᱟᱥᱮ, ᱛᱤᱱᱟᱹᱜ ᱱᱩᱱᱟᱹᱜ ᱚᱠᱚᱭ ᱚᱞᱚᱥᱚᱜᱼᱟᱭ ᱯᱤᱥᱤ, ᱞᱟᱹᱭ ᱢᱮᱥᱮ ᱟᱢ? ᱟᱢ ᱜᱮ ᱞᱟᱹᱭ ᱢᱮᱥᱮ ᱢᱟ᱾ ᱟᱫᱚ ᱩᱱᱤ ᱫᱚ ᱡᱟᱨᱱᱤᱭᱮᱜᱼᱟᱭ ᱛᱚ᱾ ᱡᱟᱨᱱᱤ ᱴᱟᱨᱱᱤ ᱫᱚ ᱵᱟᱹᱱᱩᱜ ᱫᱚ, ᱦᱚᱲ ᱵᱟᱝ ᱠᱟᱱᱟᱭ, ᱚᱞᱚᱥ ᱠᱟᱱᱟᱭ᱾ ᱦᱤᱡᱩᱜ ᱢᱮ, ᱦᱤᱡᱩᱜ ᱢᱮ, ᱯᱷᱳᱱ ᱵᱚᱱᱫᱚᱭ ᱢᱮ, ᱠᱚᱯᱤᱨᱟᱭᱤᱴ ᱦᱤᱡᱩᱜ ᱛᱤᱧᱟᱹ ᱡᱩᱫᱤ᱾ ᱟᱨ ᱧᱮᱞ ᱧᱟᱢᱟᱹᱧ ᱛᱚ, ᱤᱧ ᱫᱚ ᱢᱮᱫ ᱫᱚ ᱪᱤᱠᱟᱹ ᱠᱟᱜ ᱟᱹᱧ? ᱟᱫᱚ ᱚᱱᱟ ᱵᱚᱱᱫᱚᱭ ᱢᱮ, ᱚᱱᱟ ᱠᱚᱯᱤᱨᱟᱭᱤᱴ ᱦᱩᱭᱩᱜ ᱛᱤᱧᱟᱹ᱾ ᱦᱮᱸ, ᱵᱚᱱᱫᱚᱭ᱾ ᱟᱢ ᱤᱭᱟᱹ ᱛᱮ ᱟᱸᱡᱚᱢ, ᱧᱮᱞ ᱢᱮ ᱯᱤᱥᱤ ᱵᱟᱝ, ᱢᱟᱱᱮ ᱢᱚᱱ ᱥᱮ ᱠᱩᱥᱤᱭᱟᱜ ᱠᱟᱱᱟᱢ ᱥᱮ ᱵᱟᱝ? ᱯᱤᱥᱤ ᱦᱟᱛᱟᱣ ᱠᱮᱫᱟᱭ ᱥᱮ? ᱤᱧ ᱫᱚ ᱵᱟᱹᱧ ᱠᱩᱥᱤᱭᱟᱜ ᱠᱟᱱᱟ᱾ ᱴᱷᱤᱠ ᱜᱮᱭᱟ, ᱪᱚᱞᱚ᱾ ᱧᱮᱞᱚᱜ ᱠᱟᱱᱟ? ᱢᱚᱡᱽ ᱜᱮ ᱧᱮᱞᱚᱜ ᱠᱟᱱᱟ ᱛᱚ? ᱪᱚᱨᱚᱠ ᱧᱚᱜ? ᱯᱤᱥᱤ ᱢᱚᱡᱽ ᱜᱮ ᱧᱮᱞᱚᱜ ᱠᱟᱱᱟ? ᱡᱷᱟᱠᱟᱥ᱾ ᱛᱚ ᱧᱮᱞ ᱢᱮ, ᱚᱱᱟ ᱵᱮᱜᱽ ᱮ ᱦᱟᱛᱟᱣ ᱠᱟᱫᱤᱧᱟ, ᱚᱱᱟ ᱫᱚ ᱦᱩᱭᱩᱜ ᱠᱟᱱᱟ ᱥᱨᱤ ᱞᱮᱫᱟᱨᱥ ᱨᱮᱱᱟᱜ ᱵᱮᱜᱽ ᱮ ᱦᱟᱛᱟᱣ ᱠᱟᱫᱤᱧᱟ᱾ ᱱᱚᱣᱟ ᱫᱚ ᱤᱧ ᱦᱚᱧ ᱵᱟᱲᱟᱭ ᱛᱟᱦᱮᱸᱫ᱾ ᱱᱚᱣᱟ ᱫᱚ ᱤᱧᱟᱹᱜ ᱵᱟᱨᱛᱷᱰᱮ ᱜᱤᱯᱷᱴ ᱞᱮᱠᱟᱛᱮ ᱦᱟᱛᱟᱣ ᱠᱟᱫᱤᱧᱟ, ᱟᱹᱰᱤ ᱫᱤᱱ ᱨᱮ ᱦᱟᱛᱟᱣ ᱠᱟᱫᱤᱧᱟᱭ, ᱚᱠᱴᱳᱵᱚᱨ ᱨᱮ ᱦᱟᱛᱟᱣ ᱠᱟᱫᱤᱧᱟᱭ ᱱᱚᱣᱟ ᱵᱮᱜᱽ᱾ ᱟᱯᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ᱾ ᱱᱚᱝᱠᱟ ᱠᱟᱛᱮ ᱦᱚᱸ ᱵᱷᱟᱜᱮ ᱧᱮᱞᱚᱜ ᱠᱟᱱᱟ᱾ ᱱᱚᱣᱟ ᱵᱮᱜᱽ ᱫᱚ ᱮᱢᱱᱤ ᱫᱚ ᱵᱟᱞᱟᱝ ᱦᱟᱛᱟᱣ ᱠᱟᱜ ᱢᱮᱭᱟ, ᱪᱟᱹᱠᱨᱤ ᱧᱟᱢ ᱠᱟᱛᱮ ᱱᱚᱣᱟ ᱵᱮᱜᱽ ᱫᱚ᱾ ᱳᱠᱮ, ᱪᱟᱹᱠᱨᱤ ᱧᱟᱢ ᱟᱹᱧ ᱛᱮ ᱪᱟᱞᱟᱜ᱾ ᱱᱤᱛᱚᱜ ᱫᱚ ᱫᱚᱦᱚ ᱠᱟᱜ ᱢᱮ᱾ ᱛᱚ ᱯᱟᱴᱷᱟ, ᱢᱟᱱᱮ ᱱᱤᱛᱚᱜ ᱫᱚ ᱵᱟᱹᱧ ᱵᱮᱵᱚᱦᱟᱨ ᱦᱟᱛᱟᱲᱟ᱾ ᱪᱟᱹᱠᱨᱤ ᱧᱟᱢᱟ ᱟᱫᱚ ᱚᱯᱷᱤᱥ ᱪᱟᱞᱟᱜ᱾ ᱞᱩᱴᱮᱨᱮ ᱠᱚ ᱦᱤᱡᱩᱜ ᱠᱟᱱ᱾ ᱯᱟᱨᱥ, ᱢᱳᱵᱟᱭᱤᱞ ᱟᱨ ᱢᱤᱫᱴᱮᱱ ᱤᱭᱟᱹ ᱟᱨᱠᱤ, ᱫᱟᱜ ᱵᱳᱛᱚᱞ᱾ ᱦᱮᱸ, ᱫᱟᱜ ᱵᱳᱛᱚᱞ, ᱵᱮᱥ᱾ ᱴᱷᱤᱠ ᱜᱮᱭᱟ, ᱟᱯᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟ, ᱦᱮᱸ? ᱴᱷᱤᱠ ᱜᱮᱭᱟ᱾ ᱞᱩᱴᱮᱨᱮ᱾ ᱯᱩᱨᱟᱹ ᱞᱩᱴᱮ ᱞᱤᱭᱮছি, ᱯᱩᱨᱟᱹ ᱮᱠᱫᱚᱢ, ᱢᱟᱱᱮ ᱪᱮᱫ ᱤᱧ ᱞᱟᱹᱭᱟ᱾ ᱟᱨ ᱦᱩᱭᱩᱜ ᱠᱟᱱᱟ ᱱᱚᱜᱼᱚᱭ ᱚᱱᱟ ᱠᱟᱱᱮᱨ᱾ ᱠᱟᱱᱮᱨ ᱫᱚ ᱵᱟᱝ, ᱱᱚᱣᱟ ᱫᱚ ᱞᱩᱛᱩᱨ᱾ ᱦᱮᱸ, ᱥᱚᱨᱤ, ᱞᱩᱛᱩᱨ ᱨᱮᱱᱟᱜ ᱱᱚᱜᱼᱚᱭ ᱟᱹᱰᱤ ᱪᱮᱦᱨᱟ, ᱮᱠᱫᱚᱢ ᱤᱧ ᱞᱮᱠᱟᱱᱟᱜ ᱜᱮ, ᱢᱟᱱᱮ ᱤᱧ ᱡᱟᱦᱟᱸ ᱞᱮᱠᱟᱧ ᱠᱩᱥᱤᱭᱟᱜᱼᱟ, ᱠᱟᱹᱴᱤᱡ ᱠᱟᱹᱴᱤᱡ ᱤᱧ ᱦᱚᱨᱚᱜ ᱜᱮᱭᱟ, ᱚᱱᱟ ᱧᱮᱞ ᱧᱟᱢᱚᱜ ᱠᱟᱱᱟ ᱫᱤ? ᱴᱷᱤᱠ ᱴᱷᱟᱠ ᱧᱮᱞ ᱧᱟᱢᱚᱜ ᱠᱟᱱᱟ? ᱟᱢᱮᱢ ᱠᱩᱥᱤᱭᱟᱜ ᱠᱟᱱᱟ? ᱢᱚᱪᱟ ᱛᱮ ᱞᱟᱹᱭ ᱢᱮ᱾ ᱦᱤᱝᱥᱟᱹᱜ ᱠᱟᱱᱟᱢ, ᱦᱤᱝᱥᱟᱹ᱾ ᱟᱨ ᱦᱩᱭᱩᱜ ᱠᱟᱱᱟ ᱱᱚᱜᱼᱚᱭ ᱞᱤᱯᱥᱴᱤᱠ, ᱮᱠᱫᱚᱢ ᱱᱚᱝᱠᱟᱱᱟᱜ ᱠᱟᱞᱟᱨ ᱤᱧ ᱫᱚᱢᱮ ᱜᱤᱧ ᱠᱩᱥᱤᱭᱟᱜᱼᱟ, ᱟᱹᱰᱤ ᱪᱮᱦᱨᱟ᱾ ᱤᱧ ᱠᱩᱥᱤᱭᱟᱜᱼᱟ ᱟᱨᱠᱤ᱾ ᱠᱤᱱᱛᱩ ᱞᱟᱜᱟᱣ ᱫᱚ ᱵᱟᱭ ᱞᱟᱜᱟᱣᱟ᱾ ᱞᱟᱜᱟᱣ ᱫᱚᱧ ᱞᱟᱜᱟᱣ ᱜᱮᱭᱟ, ᱠᱤᱱᱛᱩ ᱦᱟᱞᱠᱟᱧ ᱞᱟᱜᱟᱣ ᱜᱮᱭᱟ, ᱩᱱᱟᱹᱜ ᱫᱚ ᱞᱟᱜᱟᱣ ᱠᱟᱛᱮ ᱵᱟᱝ᱾ ᱦᱮᱸ᱾ ᱟᱫᱚ ᱵᱟᱝ ᱪᱟᱵᱟ ᱦᱚᱫ ᱞᱮᱱᱠᱷᱟᱡ ᱟᱨ ᱵᱟᱠᱚ ᱠᱤᱨᱤᱧ ᱢᱟ ᱛᱚ᱾ ᱛᱚ ᱱᱚᱜᱼᱚᱭ ᱱᱚᱣᱟ ᱠᱤᱱ ᱟᱯᱮ ᱠᱚᱢᱮᱱᱴ ᱠᱟᱛᱮ ᱞᱟᱹᱭ ᱯᱮ ᱪᱮᱫ ᱞᱮᱠᱟ ᱧᱮᱞᱚᱜ ᱠᱟᱱᱟ ᱞᱩᱛᱩᱨ ᱨᱮᱱᱟᱜ᱾ ᱮᱠᱫᱚᱢ ᱯᱩᱨᱟᱹ ᱤᱧ ᱞᱮᱠᱟ᱾ ᱦᱮᱸ ᱢᱟ, ᱟᱢᱟᱜ ᱡᱟᱢᱟ ᱥᱮᱞᱟᱭ ᱢᱮ᱾ ᱦᱮᱸ ᱥᱮ? ᱵᱟᱹᱧ ᱞᱚᱠᱠᱷᱚ ᱠᱟᱫᱤᱧ, ᱟᱹᱰᱤ ᱪᱮᱦᱨᱟ ᱛᱚ᱾ ᱫᱤᱭᱮ ᱯᱚᱨ ᱦᱩᱭᱩᱜ ᱠᱟᱱᱟ, ᱱᱚᱣᱟ ᱦᱩᱭᱩᱜ ᱠᱟᱱᱟ ᱟᱹᱰᱤ, ᱪᱮᱫ ᱤᱧ ᱞᱟᱹᱭᱟ, ᱤᱭᱟᱹ ᱨᱮᱱᱟᱜ, ᱚᱠᱟ ᱞᱟᱝ ᱪᱟᱞᱟᱣ, ᱴᱨᱮᱱᱰ ᱥᱮ ᱪᱮᱫ ᱞᱮᱠᱟ ᱢᱮᱱᱟᱜᱼᱟ, ᱚᱸᱰᱮ ᱞᱤᱧ ᱪᱟᱞᱟᱣ ᱞᱮᱱᱟ᱾ ᱦᱮᱸ, ᱚᱵᱷᱱᱤ ᱥᱮ ᱚᱵᱚᱱᱤ? ᱚᱵᱷᱱᱤ᱾ ᱚᱵᱷᱱᱤ᱾ ᱟᱫᱚ ᱚᱱᱟᱧ ᱦᱟᱛᱟᱣ ᱠᱮᱫᱟ, ᱚᱱᱟ ᱞᱮᱜᱤᱱᱥ ᱤᱧ ᱦᱟᱛᱟᱣ ᱠᱮᱫᱟ᱾ ᱞᱮᱜᱤᱱᱥ ᱫᱚ ᱚᱵᱚᱥᱥᱳᱭ ᱫᱚᱨᱠᱟᱨ ᱛᱟᱦᱮᱸ ᱠᱟᱱ ᱛᱤᱧᱟ, ᱠᱟᱨᱚᱱ ᱤᱧ ᱞᱮᱜᱤᱱᱥ ᱵᱟᱝ ᱦᱩᱭᱩᱜ ᱛᱤᱧᱟ, ᱢᱟᱱᱮ ᱤᱧᱟᱹᱜ ᱦᱚᱲᱢᱚ ᱪᱤᱠᱟᱹ ᱞᱮᱠᱟᱧ ᱪᱚ, ᱢᱟᱱᱮ ᱡᱟᱸᱜᱟ ᱠᱚ ᱴᱟᱭᱤᱴ ᱥᱟᱺᱦᱤᱡ ᱪᱮᱫ ᱞᱮᱜᱤᱱᱥ, ᱚᱠᱟᱴᱟᱜ ᱞᱮᱜᱤᱱᱥ ᱠᱚ ᱵᱟᱝ ᱦᱩᱭᱩᱜ ᱛᱤᱧᱟ, ᱛᱚ ᱫᱟᱢᱤᱧ ᱞᱟᱹᱭ ᱟᱯᱮᱭᱟ, ᱚᱸᱰᱮ ᱫᱚ ᱱᱩᱱᱟᱹᱜ 700 ᱴᱟᱠᱟ᱾ ᱪᱮᱫ ᱢᱮᱱᱟᱜᱼᱟ ᱱᱚᱣᱟ ᱨᱮ? ᱢᱮᱱᱟᱜᱼᱟ᱾ ᱪᱮᱫ ᱢᱮᱱᱟᱜᱼᱟ ᱱᱚᱣᱟ ᱨᱮ? ᱦᱚᱲ ᱞᱮᱠᱟᱱᱟᱜ ᱵᱩᱡᱷᱟᱹᱣᱟ᱾ ᱚᱱᱟ ᱨᱮ ᱰᱳᱨ ᱢᱮᱱᱟᱜᱼᱟ, ᱥᱩᱛᱟᱹᱢ ᱢᱮᱱᱟᱜᱼᱟ᱾ ᱯᱚᱠᱮᱴ ᱢᱮᱱᱟᱜᱼᱟ, ᱦᱮᱸ ᱥᱮ? ᱯᱚᱠᱮᱴ ᱢᱮᱱᱟᱜᱼᱟ᱾ ᱤᱧ ᱫᱚ ᱵᱟᱹᱧ ᱧᱮᱞ ᱠᱟᱫ ᱛᱟᱦᱮᱸ᱾ ᱦᱮᱸ᱾ ᱡᱟ, ᱤᱧ ᱫᱚ ᱵᱟᱹᱧ ᱧᱮᱞ ᱠᱟᱫ ᱛᱟᱦᱮᱸ ᱯᱚᱠᱮᱴ ᱫᱚ᱾ ᱟᱨᱟᱢ ᱥᱮ ᱢᱤᱫᱴᱟᱝ ᱯᱷᱳᱱ ᱥᱟᱦᱚᱵ ᱛᱤᱧᱟ᱾ ᱦᱮᱸ᱾ ᱛᱚ ᱱᱚᱜᱼᱚᱭ, ᱟᱨ ᱱᱤᱛᱚᱜ ᱦᱩᱭᱩᱜ ᱠᱟᱱᱟ ᱟᱹᱰᱤ ᱢᱤᱫᱴᱟᱝ, ᱟᱨ ᱢᱤᱫᱴᱟᱝ ᱦᱩᱭᱩᱜ ᱠᱟᱱᱟ, ᱱᱚᱣᱟ ᱫᱚ ᱡᱚᱛᱚ ᱠᱷᱚᱱᱟᱜ ᱪᱮᱫ ᱤᱧ ᱞᱟᱹᱭᱟ, ᱢᱚᱡᱽ᱾ ᱱᱚᱛᱮᱧ ᱠᱚ ᱢᱮ ᱠᱟᱹᱴᱤᱡ᱾ ᱪᱮᱫ ᱧᱮᱞᱚᱜ ᱠᱟᱱᱟ? ᱧᱮᱞᱚᱜ ᱠᱟᱱᱟ ᱢᱚᱡᱽ ᱴᱷᱤᱠ? ᱟᱯᱮ ᱱᱚᱣᱟ ᱢᱤᱱᱤ ᱵᱞᱚᱜ ᱨᱮᱦᱚᱸ ᱯᱮ ᱧᱮᱞ ᱠᱟᱫᱟ ᱱᱚᱣᱟ ᱡᱟᱢᱟ, ᱛᱚ ᱱᱚᱣᱟ ᱫᱚ ᱟᱯᱮ ᱦᱚᱸ ᱯᱞᱟᱥ ᱫᱤᱫᱤ ᱦᱚᱸ ᱦᱩᱭ ᱫᱟᱲᱮᱭᱟᱜᱼᱟ᱾ ᱫᱤᱫᱤ ᱫᱚ ᱵᱚᱦᱩᱛ ᱠᱚᱢᱮᱱᱴ ᱵᱟᱭ ᱮᱢ ᱮᱫᱟ, ᱠᱟᱨᱚᱱ ᱡᱮᱞᱟᱥᱚᱜ ᱠᱟᱱᱟᱭ ᱱᱤᱛᱚᱜ ᱫᱚ, ᱨᱟᱹᱜᱤᱜ ᱠᱟᱱᱟᱭ᱾ ᱨᱟᱹᱜᱤᱜ ᱠᱟᱱᱟᱢ ᱦᱮᱸ ᱫᱤ? ᱠᱩᱥᱤ ᱞᱮᱠᱟ ᱟᱢ ᱦᱮᱸ ᱫᱤ? ᱢᱤᱫ ᱫᱤᱱ ᱦᱚᱨᱚᱜ ᱮᱢᱟᱭ ᱢᱮ, ᱛᱟᱦᱚᱞᱮ ᱵᱟᱭ ᱨᱟᱹᱜᱤᱜᱼᱟ᱾ ᱪᱷᱤ, ᱪᱷᱤ, ᱪᱷᱤ᱾ ᱱᱚᱣᱟ ᱫᱚ ᱵᱟᱹᱧ ᱮᱢᱟᱭᱟ, ᱱᱚᱣᱟ ᱫᱚ ᱯᱷᱟᱴᱟᱜᱼᱟ ᱫᱤᱫᱤ ᱫᱚ᱾ ᱯᱤᱥᱤ ᱠᱩᱨᱛᱤ ᱴᱩᱨᱛᱤ ᱦᱟᱛᱟᱣ ᱤᱧ ᱞᱟᱹᱭᱫᱟ, ᱛᱮᱦᱮᱧ ᱠᱩᱨᱛᱤ ᱞᱟᱝ ᱧᱮᱞᱟ᱾ ᱟᱞᱮ ᱫᱚ ᱵᱟᱝ, ᱠᱩᱨᱛᱤ ᱫᱚ ᱵᱟᱝ, ᱞᱟᱹᱭᱫᱟ ᱠᱚ ᱯᱷᱨᱚᱠ ᱜᱮ ᱧᱮᱞ ᱢᱮ, ᱞᱟᱹᱭᱫᱟ ᱯᱷᱨᱚᱠ ᱛᱮᱫᱚ ᱵᱷᱟᱜᱮ ᱧᱮᱞᱚᱜᱼᱟ᱾ ᱦᱮᱸᱥᱮ? ᱯᱷᱨᱚᱠ ᱛᱮᱫᱚ ᱵᱷᱟᱜᱮ ᱧᱮᱞᱚᱜᱼᱟ᱾ ᱡᱟᱠ ᱜᱮ᱾ ᱟᱥᱚᱞᱮ ᱵᱚᱲᱚ ᱦᱚᱲ ᱜᱮᱠᱚ ᱵᱩᱡᱟ ᱪᱮᱫ ᱠᱚ ᱵᱷᱟᱜᱮ ᱧᱮᱞᱚᱜᱼᱟ᱾ ᱮᱠᱫᱚᱢ᱾ ᱮᱠ ᱱᱟᱥᱮ ᱱᱟᱜ ᱫᱟᱵᱟᱣ ᱞᱟᱜᱟᱣ ᱤᱧᱟ, ᱠᱟᱨᱚᱱ ᱵᱟᱲᱟᱭ ᱜᱮᱭᱟᱢ ᱤᱧ ᱫᱚ ᱯᱟᱸᱪᱴᱟ᱾ ᱟᱢ ᱠᱩᱥᱤᱭᱟᱜ ᱠᱟᱱᱟ? ᱵᱟᱝ ᱫᱟᱵᱟᱣ ᱞᱟᱜᱟᱜᱼᱟ᱾ ᱰᱟᱸᱰᱟ ᱠᱟᱹᱴᱤᱡ ᱤᱭᱟᱹ ᱢᱮ᱾ ᱱᱟᱥᱮ ᱱᱟᱜ ᱫᱟᱵᱟᱣ ᱦᱩᱭᱩᱜᱼᱟ, ᱱᱟᱥᱮ ᱱᱟᱜ᱾ ᱥᱩᱫᱷᱩ ᱰᱟᱸᱰᱟ ᱛᱮ᱾ ᱦᱳᱭ᱾ ᱚᱱᱟ ᱫᱚ ᱥᱤᱸᱡᱟᱹᱧ ᱮᱢᱟᱭ ᱠᱷᱟᱱ ᱴᱷᱤᱠᱚᱜᱼᱟ᱾ ᱛᱟᱨᱯᱚᱨᱮ ᱛᱚᱞ ᱢᱮᱱᱟᱜᱼᱟ ᱛᱚ᱾ ᱛᱚᱞ ᱨᱟᱴ ᱯᱟᱴ ᱠᱟᱜ ᱢᱮ, ᱦᱚᱨᱚᱜ ᱠᱟᱜ ᱢᱮ᱾ ᱥᱮᱫᱟᱭᱟᱜ᱾ ᱤᱧ ᱮᱢᱱᱤ ᱛᱮᱫᱚ ᱰᱷᱤᱞ ᱰᱷᱟᱞ ᱡᱟᱢᱟ ᱜᱮ ᱦᱚᱨᱚᱜ ᱜᱮᱭᱟ᱾ ᱫᱚᱢᱮ ᱫᱚ ᱴᱟᱭᱤᱴ ᱡᱟᱢᱟ ᱵᱟᱹᱧ ᱦᱚᱨᱚᱜ ᱜᱮᱭᱟ᱾ ᱱᱚᱣᱟ ᱠᱚ ᱡᱟᱢᱟ ᱫᱚ ᱡᱟᱦᱟᱸ ᱞᱮᱠᱟ ᱦᱚᱭᱛᱳ ᱫᱤᱫᱤ ᱥᱟᱞᱟᱜ ᱦᱚᱭᱛᱳ ᱠᱳᱱᱳ ᱤᱵᱷᱮᱱᱴ ᱨᱮ ᱪᱟᱞᱟᱣ ᱦᱩᱭᱱᱟ, ᱩᱱ ᱡᱚᱠᱷᱚᱱ ᱦᱚᱨᱚᱜ ᱵᱟᱲᱟ ᱟᱹᱰᱤ ᱪᱮᱦᱨᱟ᱾ ᱟᱨ ᱟᱹᱰᱤ ᱥᱚᱯᱷᱴ ᱜᱮᱭᱟ, ᱟᱹᱰᱤ ᱟᱹᱰᱤ ᱢᱚᱡᱽ ᱮᱠᱫᱚᱢ᱾ ᱱᱚᱝᱨᱟᱭᱟᱢ ᱛᱚ, ᱥᱟᱫᱟ ᱠᱟᱱᱟ ᱦᱟᱸᱜ᱾ ᱦᱮᱸ, ᱱᱚᱝᱨᱟ ᱫᱚᱧ ᱱᱚᱝᱨᱟᱭᱟ, ᱟᱫᱚ ᱥᱟᱯᱷᱟᱭᱤᱧ ᱥᱟᱯᱷᱟ ᱦᱚᱸ᱾ ᱟᱫᱚ ᱩᱱᱟᱹᱜ ᱫᱚ ᱵᱟᱹᱧ ᱦᱚᱨᱚᱜᱟ, ᱠᱚᱢ ᱠᱚᱢᱤᱧ ᱦᱚᱨᱚᱜᱟ᱾ ᱚᱨᱫᱷᱮᱠ ᱦᱚᱨᱚᱜᱟ, ᱚᱨᱫᱷᱮᱠ ᱫᱚ ᱵᱟᱝ᱾ ᱦᱮᱸ, ᱚᱱᱠᱟ ᱫᱚ ᱵᱟᱝ᱾ ᱟᱪᱪᱷᱟ, ᱟᱹᱰᱤ ᱢᱟᱱᱮ ᱪᱮᱫ ᱤᱧ ᱢᱮᱱᱟ, ᱟᱨᱟᱢᱫᱟᱭᱚᱠ ᱠᱟᱱᱟ, ᱠᱤᱱᱛᱩ ᱱᱚᱣᱟ ᱨᱮᱱᱟᱜ ᱫᱟᱢ ᱦᱚᱸ ᱟᱨᱟᱢᱫᱟᱭᱚᱠ᱾ ᱤᱧ ᱫᱚ ᱯᱤᱥᱤ ᱫᱚ ᱡᱚᱠᱷᱚᱱᱤᱧ ᱵᱤᱞ ᱞᱮᱫᱟ, ᱯᱤᱥᱤ ᱟᱨ ᱢᱤᱫᱴᱮᱡ ᱡᱟᱢᱟ ᱵᱟᱪᱷᱟᱣ ᱞᱮᱫᱟ, ᱚᱱᱟ ᱦᱩᱭᱩᱜ ᱠᱟᱱᱟ, ᱚᱱᱟ ᱛᱟᱦᱮᱸ ᱠᱟᱱᱟ᱾ ᱟᱫᱚ ᱤᱧ ᱵᱷᱟᱵᱤ ᱞᱮᱫᱟ ᱚᱱᱟ ᱠᱤᱱ ᱡᱟᱢᱟ, ᱚᱱᱟ ᱠᱚ ᱡᱟᱢᱟ ᱢᱤᱞᱮ, ᱚᱱᱟ ᱠᱚ ᱯᱮᱭᱟ ᱢᱤᱞᱮ ᱦᱩᱭᱩᱜ ᱠᱟᱱᱟ 3000᱾ ᱛᱚ ᱡᱤᱵᱚᱱ ᱨᱮ ᱩᱱᱟᱹᱜ ᱫᱟᱢ, ᱩᱱᱟᱹᱜ ᱴᱟᱠᱟ ᱨᱮᱱᱟᱜ ᱫᱚ ᱵᱟᱹᱧ ᱥᱚᱯᱤᱝ ᱟᱠᱟᱫᱟ᱾ ᱡᱚᱠᱷᱚᱱ ᱟᱸᱡᱚᱢ ᱠᱤᱫᱟᱹᱧ 3000 ᱠᱚ ᱞᱟᱹᱭ ᱠᱮᱫᱟ ᱠᱚ, ᱟᱫᱚᱧ ᱢᱮᱱ ᱠᱮᱫᱟ ᱦᱚᱭᱛᱳ ᱵᱟᱨ ᱦᱚᱲᱟᱜ ᱫᱚ ᱳᱭ ᱦᱤᱞᱳᱜ 300 ᱴᱟᱠᱟ ᱫᱚ ᱪᱮᱫ ᱚᱱᱟ ᱫᱚ? ᱟᱨ ᱱᱤᱛᱚᱜ ᱜᱮ ᱫᱤᱫᱤᱧ ᱠᱚᱭ ᱞᱮᱠᱷᱟᱱ ᱤᱢᱟᱹᱧᱟ, ᱦᱮᱸ, ᱤᱢᱟᱹᱧᱟ ᱥᱮ 300 ᱴᱟᱠᱟ᱾ ᱱᱚᱣᱟ ᱨᱮᱱᱟᱜ ᱫᱟᱢ᱾ ᱛᱚ ᱫᱤᱫᱤ ᱡᱩᱫᱤ ᱧᱮᱞᱟᱭ, ᱩᱱᱤ ᱯᱷᱳᱱ ᱠᱚ ᱪᱟᱯᱟᱜ ᱜᱤᱰᱤ ᱠᱟᱛᱤᱧᱟᱭ᱾ ᱯᱞᱤᱡ ᱫᱮᱠᱷᱚ᱾ ᱧᱟᱢ ᱫᱟᱢ? ᱠᱩᱥᱤᱭᱮᱱᱟ? ᱫᱚᱢᱮ ᱠᱩᱥᱤ᱾ ᱫᱚᱢᱮ ᱠᱩᱥᱤ᱾ ᱢᱟᱱᱮ ᱫᱤᱫᱤ ᱦᱚᱸ ᱱᱩᱱᱟᱹᱜ ᱫᱟᱢ ᱨᱮᱱᱟᱜ ᱡᱤᱱᱤᱥ ᱮᱠᱷᱚᱱ ᱚᱵᱫᱤ ᱟᱹᱣᱨᱤ ᱦᱟᱛᱟᱣ᱾ ᱤᱧ 200 ᱴᱟᱠᱟᱧ ᱟᱴᱠᱟᱣ ᱠᱟᱱᱟ, ᱫᱤᱫᱤ ᱦᱟᱛᱟᱣ ᱠᱟᱱᱟ 200 ᱴᱟᱠᱟ᱾ ᱠᱷᱟᱨᱟᱯ᱾ ᱡᱚᱢ ᱫᱩᱲᱩᱵ ᱦᱩᱭ ᱠᱟᱱᱟ ᱟᱨ ᱛᱮᱦᱮᱧ ᱫᱚ ᱢᱮᱱᱩ ᱨᱮ ᱯᱤᱥᱤ ᱡᱩᱛ ᱠᱟᱫᱟᱭ, ᱦᱩᱭᱩᱜ ᱠᱟᱱᱟ ᱯᱟᱵᱫᱟ ᱦᱟᱹᱠᱩ ᱩᱱᱠᱩ ᱩᱛᱩ ᱠᱟᱜ ᱠᱚᱣᱟ, ᱫᱟᱹᱞ ᱩᱛᱩ ᱢᱮᱱᱟᱜᱼᱟ, ᱛᱟᱨᱯᱚᱨᱮ ᱠᱷᱟᱰᱟ, ᱟᱹᱞᱩ ᱟᱨ ᱢᱤᱫᱴᱟᱝ ᱪᱮᱫ ᱫᱤᱭᱮ ᱪᱚᱝ ᱢᱤᱫᱴᱟᱝ ᱩᱛᱩ ᱠᱟᱫᱟᱭ ᱥᱚᱵᱽᱡᱤ, ᱟᱨ ᱦᱩᱭᱩᱜ ᱠᱟᱱᱟ ᱯᱚᱴᱚᱞ ᱵᱷᱟᱹᱡᱤ᱾ ᱴᱷᱤᱠ ᱜᱮᱭᱟ, ᱤᱧᱟᱹᱜ ᱯᱷᱳᱱ ᱨᱮᱱᱟᱜ ᱥᱴᱳᱨᱮᱡᱽ ᱦᱚᱸ ᱯᱷᱩᱞ ᱠᱟᱱ ᱛᱤᱧᱟᱹ᱾ ᱟᱨ ᱵᱟᱹᱧ ᱵᱟᱲᱟᱭᱟ ᱟᱫᱚᱧ ᱵᱷᱤᱰᱤᱭᱳ ᱫᱟᱲᱮᱭᱟᱜᱼᱟ ᱥᱮ ᱵᱟᱝ᱾ ᱟᱫᱚ ᱱᱚᱜᱼᱚᱭ ᱯᱤᱥᱤ ᱛᱤᱸᱜᱩ ᱠᱟᱱᱟᱭ, ᱡᱚᱛᱚ ᱠᱤᱪᱷᱩ ᱦᱟᱛᱟᱣ ᱠᱟᱫᱤᱧᱟᱭ᱾ ᱵᱮᱜᱽ ᱦᱚᱸ ᱩᱱ ᱢᱟᱨᱟᱝ ᱱᱤᱛᱚᱜ ᱦᱩᱭ ᱠᱟᱱ ᱛᱤᱧᱟᱹ, ᱦᱚᱯᱚᱱ ᱦᱚᱯᱚᱱ ᱵᱮᱜᱽ ᱤᱧ ᱟᱹᱜᱩ ᱞᱮᱫᱟ, ᱱᱤᱛᱚᱜ ᱫᱚ ᱢᱟᱨᱟᱝ ᱠᱟᱱ ᱛᱤᱧᱟᱹ᱾ ᱛᱚ ᱴᱷᱤᱠ ᱜᱮᱭᱟ ᱯᱤᱥᱤ᱾ ᱟᱨᱚ ᱦᱤᱡᱩᱜ ᱢᱮ ᱤᱱᱟᱹᱜᱮ, ᱦᱮᱸ ᱥᱮ? ᱦᱤᱡᱩᱜ ᱟᱹᱧ, ᱡᱩᱫᱤ ᱯᱚᱨᱮᱨ ᱵᱟᱨ ᱠᱷᱚᱱᱟᱜ ᱟᱫᱚ ᱡᱩᱫᱤ ᱡᱟᱦᱟᱱᱟᱜ ᱵᱟᱢ ᱡᱳᱨᱟᱹᱧᱟ, ᱟᱫᱚᱧ ᱦᱤᱡᱩᱜᱼᱟ᱾ ᱪᱮᱫ ᱵᱟᱹᱧ ᱡᱳᱨᱟ? ᱢᱟᱱᱮ ᱚᱱᱠᱟ ᱡᱟᱦᱟᱱᱟᱜ ᱦᱟᱛᱟᱣ ᱠᱚ, ᱡᱚᱢ ᱠᱚ᱾ ᱦᱮᱸ, ᱨᱮᱸᱜᱮᱡ ᱛᱮᱞᱟᱝ ᱫᱚᱦᱚ ᱢᱮᱭᱟ, ᱚᱱᱟᱢ ᱞᱟᱹᱭᱟ ᱪᱮ ᱤᱧ ᱡᱚᱢ ᱜᱮ ᱵᱟᱭ ᱤᱢᱟᱹᱧᱟ᱾ ᱨᱮᱸᱜᱮᱡ ᱛᱮᱫᱚ ᱵᱟᱝ, ᱨᱮᱸᱜᱮᱡ ᱛᱮᱫᱚ ᱵᱟᱹᱧ ᱛᱟᱦᱮᱱᱟ ᱛᱚ᱾ ᱡᱚᱢ ᱫᱚ᱾ ᱛᱚ ᱴᱷᱤᱠ ᱜᱮᱭᱟ, ᱛᱟᱦᱚᱞᱮ ᱪᱚᱞᱚ, ᱪᱟᱞᱟᱣ ᱦᱩᱭ ᱞᱮᱱ ᱜᱮ᱾ ᱴᱟᱴᱟ ᱯᱤᱥᱤ᱾ ᱴᱟᱴᱟ᱾ हेलो, हाँ, बोल रहे कि आप ᱴᱟᱴᱟ᱾ ᱦᱮᱸ, ᱱᱚᱣᱟ ᱦᱚᱨᱚᱜ ᱢᱮ᱾